ᱦᱚᱥᱯᱤᱴᱟᱞ, ᱱᱚᱰᱮ ᱡᱟᱦᱟᱸ ᱢᱮᱱᱟᱜ ᱠᱚᱣᱟ ᱥᱴᱟᱯ ᱱᱟᱨᱥ ᱠᱚ ᱟᱨ ᱵᱟᱝᱢᱟ ᱩᱱᱠᱩ ᱰᱟᱠᱛᱚᱨ ᱠᱚ ᱪᱮ ᱮᱢᱟᱱ ᱛᱮᱢᱟᱱ ᱡᱟᱦᱟᱸ ᱚᱸᱰᱮᱱ ᱠᱚ ᱥᱴᱟᱯ ᱵᱷᱤᱛᱤᱨ ᱨᱮ, ᱩᱱᱠᱩ ᱢᱤᱫᱴᱟᱝ ᱱᱚᱝᱠᱟ ᱡᱩᱜᱽᱲᱤ ᱠᱚ ᱯᱟᱹᱨᱠᱟᱹᱣ ᱟᱠᱟᱱᱟ, ᱢᱟᱱᱮ ᱯᱩᱭᱥᱟᱹ ᱠᱚ ᱠᱚᱭᱮᱫ ᱠᱚᱣᱟ, ᱞᱟᱹᱭ ᱢᱮ 1000 ᱴᱟᱠᱟ, 1500 ᱴᱟᱠᱟ, ᱮᱱᱠᱷᱟᱱ ᱟᱢᱤᱡ ᱱᱩᱭ ᱜᱤᱫᱽᱨᱟᱹ ᱦᱚᱯᱚᱱ ᱱᱟᱯᱟᱭ ᱛᱮᱞᱮ ᱟᱬᱜᱚᱭᱮᱭᱟ, ᱟᱨ ᱵᱟᱠᱷᱟᱱ ᱵᱟᱠᱚ ᱡᱚᱛᱚᱱᱮᱭᱟ, ᱵᱟᱠᱚ ᱫᱷᱮᱭᱟᱱᱟᱭᱟ᱾ ᱨᱟᱭᱨᱚᱝᱯᱩᱨ ᱥᱚᱵ ᱰᱤᱵᱤᱡᱚᱱᱟᱞ ᱦᱚᱥᱯᱤᱴᱟᱞ ᱨᱮ ᱪᱟᱹᱞᱩ ᱟᱠᱟᱱᱟ ᱫᱩᱨᱱᱤᱛᱤ᱾ ᱱᱚᱝᱠᱟᱱ ᱠᱟᱛᱷᱟ ᱱᱤᱛᱚᱜ ᱨᱟᱭᱨᱚᱝᱯᱩᱨ ᱥᱚᱵ ᱰᱤᱵᱤᱡᱚᱱᱟᱞ ᱦᱚᱥᱯᱤᱴᱟᱞ ᱠᱷᱚᱱ ᱧᱮᱞ ᱧᱟᱢ ᱟᱠᱟᱱᱟ᱾ ᱯᱮᱥᱮᱱᱴ ᱴᱷᱮᱱ ᱠᱷᱚᱱ ᱯᱩᱭᱥᱟᱹ ᱠᱚ ᱟᱹᱫᱟᱹᱭᱮᱫᱼᱟ ᱢᱮᱰᱤᱠᱮᱞ ᱥᱴᱟᱯ᱾ ᱡᱩᱫᱤ ᱯᱮᱥᱮᱱᱴ ᱯᱩᱭᱥᱟᱹ ᱠᱚ ᱮᱢᱚᱜ ᱠᱟᱱ ᱠᱷᱟᱱ, ᱮᱱᱠᱷᱟᱱ ᱱᱟᱯᱟᱭ ᱛᱮ ᱚᱸᱰᱮ ᱠᱚ ᱛᱤᱠᱪᱷᱟᱹᱭᱮᱫ ᱠᱚ ᱵᱤᱫᱟᱹᱞ ᱨᱮ, ᱡᱩᱫᱤ ᱯᱩᱭᱥᱟᱹ ᱵᱟᱠᱚ ᱮᱢᱚᱜ ᱠᱟᱱᱟ, ᱮᱱᱠᱷᱟᱱ ᱮᱴᱟᱜ ᱢᱮᱰᱤᱠᱮᱞ ᱛᱮᱠᱚ ᱨᱮᱯᱷᱟᱨᱮᱫ ᱠᱚᱣᱟ᱾ ᱨᱮᱸᱜᱮᱡ ᱚᱨᱮᱡ ᱦᱚᱲ ᱠᱚ ᱥᱤᱢ ᱠᱚ, ᱢᱮᱨᱚᱢ ᱠᱚ ᱮᱢᱟᱱ ᱠᱚ ᱟᱹᱠᱷᱨᱤᱧ ᱠᱟᱛᱮᱫ, ᱦᱩᱲᱩ ᱪᱟᱣᱞᱮ ᱟᱹᱠᱷᱨᱤᱧ ᱠᱟᱛᱮᱫ ᱚᱲᱟᱜ ᱥᱩᱨ ᱨᱮ ᱱᱟᱯᱟᱭ ᱛᱤᱠᱪᱷᱟᱹ ᱧᱟᱢ ᱞᱟᱹᱜᱤᱫ ᱩᱱᱠᱩ ᱢᱮᱰᱤᱠᱮᱞ ᱥᱴᱟᱯ ᱜᱮ ᱯᱩᱭᱥᱟᱹ ᱠᱚ ᱮᱢᱟ ᱠᱚ ᱠᱟᱱᱟ᱾ ᱟᱨ ᱱᱚᱣᱟ ᱠᱟᱛᱷᱟ ᱡᱮᱛᱮ ᱵᱮᱲᱮ ᱥᱟᱢᱱᱟ ᱛᱮ ᱦᱮᱡ ᱟᱠᱟᱱᱟ, ᱢᱟᱥᱟ ᱟᱨᱢᱤ ᱨᱤᱱ ᱠᱚᱲᱟ ᱠᱚ ᱩᱱᱠᱩ ᱢᱮᱰᱤᱠᱮᱞ ᱥᱴᱟᱯ ᱵᱤᱨᱳᱫᱷ ᱨᱮ ᱠᱟᱨᱡᱟᱱᱩᱥᱴᱷᱟᱱ ᱞᱟᱹᱜᱤᱫ CDMO ᱴᱷᱮᱱ ᱫᱟᱹᱵᱤ ᱥᱟᱠᱟᱢ ᱠᱚ ᱮᱢ ᱟᱠᱟᱫᱼᱟ᱾ ᱜᱷᱚᱴᱚᱱᱟ ᱫᱚ ᱱᱚᱝᱠᱟ, ᱵᱚᱦᱚᱲᱫᱟ ᱵᱞᱚᱠ ᱵᱷᱤᱛᱨᱟᱢᱫᱟ ᱯᱚᱧᱪᱟᱭᱮᱛ ᱫᱚᱞᱥᱟᱨᱟ ᱟᱹᱛᱩ ᱨᱤᱱᱤᱡ ᱢᱤᱫ ᱟᱭᱳ ᱦᱚᱲ ᱡᱮᱛᱮ ᱰᱮᱞᱤᱵᱷᱟᱨᱤ ᱯᱮᱱ ᱦᱮᱡ ᱞᱮᱱᱟ, ᱩᱱ ᱡᱚᱦᱚᱜ ᱨᱟᱭᱨᱚᱝᱯᱩᱨ ᱦᱚᱥᱯᱤᱴᱟᱞ ᱠᱚ ᱟᱹᱜᱩ ᱞᱮᱫᱮᱭᱟ᱾ ᱨᱟᱭᱨᱚᱝᱯᱩᱨ ᱨᱮ ᱦᱚᱥᱯᱤᱴᱟᱞ ᱨᱮ ᱰᱟᱠᱛᱚᱨ ᱠᱚ ᱧᱮᱞ ᱛᱟᱭᱚᱢ ᱩᱱᱤ ᱠᱚ ᱟᱰᱢᱤᱴ ᱞᱮᱫᱮᱭᱟ᱾ ᱤᱱ ᱥᱚᱢᱚᱭ ᱨᱮᱜᱮ ᱚᱱᱟ ᱠᱟᱛᱷᱟ ᱨᱟᱠᱟᱵ ᱞᱮᱱᱟ᱾ ᱚᱸᱰᱮᱱ ᱠᱚ ᱥᱴᱟᱯ ᱠᱚᱠᱚ ᱢᱮᱱ ᱦᱚᱪᱚ ᱞᱮᱫᱼᱟ ᱡᱮ, ᱟᱢ ᱡᱩᱫᱤ 1500 ᱴᱟᱠᱟᱢ ᱮᱢᱟ ᱞᱮᱭᱟ, ᱮᱱᱠᱷᱟᱱ ᱟᱢ ᱞᱟᱹᱜᱤᱫ ᱱᱚᱣᱟ ᱦᱚᱥᱯᱤᱴᱟᱞ ᱨᱮ ᱱᱟᱯᱟᱭ ᱛᱤᱠᱪᱷᱟᱹ ᱞᱟᱹᱜᱤᱫ ᱞᱮ ᱵᱮᱵᱚᱥᱛᱷᱟᱭᱟ, ᱪᱮ ᱟᱢ ᱥᱯᱮᱥᱟᱞ ᱫᱷᱮᱭᱟᱱ ᱞᱮ ᱮᱢᱟ, ᱪᱮ ᱟᱢ ᱞᱟᱹᱜᱤᱫ ᱞᱮ ᱢᱮᱫ ᱞᱩᱛᱩᱨᱟᱜᱼᱟ᱾ ᱡᱩᱫᱤ ᱯᱩᱭᱥᱟᱹ ᱵᱟᱢ ᱮᱢᱚᱜᱼᱟ, ᱮᱱᱠᱷᱟᱱ ᱵᱟᱹᱨᱯᱟᱫᱟ ᱦᱚᱥᱯᱤᱴᱟᱞ ᱛᱮᱞᱮ ᱨᱮᱯᱷᱚᱨ ᱢᱮᱭᱟ᱾ ᱤᱱᱟᱹ ᱠᱷᱟᱱ ᱩᱱᱤ ᱵᱟᱵᱟ ᱦᱚᱲ, ᱡᱟᱦᱟᱸᱭ ᱟᱭᱳ ᱦᱚᱲᱮ ᱮᱰᱢᱤᱥᱚᱱ ᱟᱠᱟᱱᱟ, ᱩᱱᱤ ᱵᱟᱵᱟ ᱦᱚᱲ ᱚᱲᱟᱜ ᱛᱮ ᱥᱮᱱ ᱠᱟᱛᱮᱫ ᱥᱤᱢ ᱟᱹᱠᱷᱨᱤᱧ ᱠᱟᱛᱮᱫ 1500 ᱴᱟᱠᱟᱭ ᱟᱹᱜᱩ ᱞᱮᱫᱼᱟ ᱟᱨ ᱢᱮᱰᱤᱠᱮᱞ ᱥᱴᱟᱯ ᱠᱚᱭ ᱮᱢᱟᱫ ᱠᱚ ᱛᱟᱦᱮᱸᱫ᱾ ᱢᱮᱰᱤᱠᱮᱞ ᱥᱴᱟᱯ ᱠᱚ ᱯᱩᱭᱥᱟᱹ ᱮᱢ ᱠᱟᱛᱷᱟ ᱢᱟᱥᱟ ᱟᱨᱢᱤ ᱨᱤᱱ, ᱵᱟᱵᱚᱱ ᱜᱷᱟᱹᱴᱤ ᱢᱟᱥᱟ ᱟᱨᱢᱤ ᱨᱤᱱ ᱠᱚᱲᱟ ᱠᱚᱠᱚ ᱵᱟᱰᱟᱭ ᱠᱮᱜᱼᱟ ᱟᱨ 12 ᱱᱚᱵᱷᱮᱢᱵᱚᱨ ᱦᱤᱞᱳᱜ ᱥᱚᱵ ᱰᱤᱵᱤᱡᱚᱱᱟᱞ ᱦᱚᱥᱯᱤᱴᱟᱞ ᱨᱟᱭᱨᱚᱝᱯᱩᱨ ᱨᱮ ᱦᱮᱡ ᱠᱟᱛᱮᱫ ᱚᱸᱰᱮᱱᱤᱡ ᱤᱱᱪᱟᱨᱡᱽ ᱜᱮ ᱱᱚᱣᱟ ᱠᱟᱛᱷᱟ ᱠᱚ ᱞᱟᱹᱭᱟᱫᱮ ᱛᱟᱦᱮᱸᱫ᱾ ᱤᱱᱪᱟᱨᱡᱽ ᱵᱟᱰᱟᱭ ᱛᱟᱭᱚᱢ ᱚᱱᱟ ᱠᱟᱛᱷᱟᱭ ᱛᱚᱱᱟᱜᱚᱱᱟ ᱞᱮᱫᱼᱟ ᱡᱮᱛᱮ ᱥᱴᱟᱯ ᱠᱚ ᱦᱚᱦᱚ ᱠᱟᱛᱮᱫ᱾ ᱛᱚᱱᱟ ᱜᱷᱚᱱᱟ ᱛᱟᱭᱚᱢ ᱵᱟᱰᱟᱭᱮᱱᱟ ᱡᱮ ᱢᱮᱰᱤᱠᱟᱞ ᱨᱮᱱ ᱥᱴᱟᱯ ᱠᱚ ᱯᱩᱭᱥᱟᱹ ᱠᱚ ᱤᱫᱤ ᱟᱠᱟᱫᱼᱟ 1500 ᱴᱟᱠᱟ᱾ ᱩᱱᱠᱩ ᱴᱷᱮᱱ ᱠᱷᱚᱱ ᱠᱚᱭ ᱨᱩᱣᱟᱹᱲ ᱠᱟᱛᱮᱫ ᱩᱱᱤ ᱡᱟᱦᱟᱸᱭ ᱫᱚᱞᱥᱚᱨᱟ ᱟᱹᱛᱩ ᱨᱤᱱᱤᱡ ᱟᱭᱳ ᱦᱚᱲ ᱢᱮᱰᱤᱠᱟᱞ ᱨᱮ ᱮᱰᱢᱤᱴ ᱞᱮᱱᱟᱭ, ᱩᱱᱤ ᱜᱮ 1500 ᱴᱟᱠᱟ ᱠᱚ ᱮᱢ ᱨᱩᱣᱟᱹᱲ ᱟᱫᱮ ᱛᱟᱦᱮᱸᱫ᱾ ᱟᱨ ᱚᱱᱟ ᱠᱟᱛᱷᱟ ᱠᱚ ᱤᱫᱤ ᱠᱟᱛᱮᱫ ᱫᱩᱨᱱᱤᱛᱤᱜᱨᱚᱥᱛᱚ ᱢᱮᱰᱤᱠᱟᱞ ᱥᱴᱟᱯ ᱢᱮᱱᱟᱜ ᱠᱚᱣᱟ, ᱩᱱᱠᱩ ᱵᱤᱨᱳᱫᱷ ᱨᱮ ᱠᱟᱨᱡᱟᱱᱩᱥᱴᱷᱟᱱ ᱦᱟᱛᱟᱣ ᱞᱟᱹᱜᱤᱫ ᱨᱟᱭᱨᱚᱝᱯᱩᱨ ᱥᱚᱵ ᱠᱚᱞᱮᱠᱴᱚᱨ ᱛᱷᱨᱚ ᱛᱮ, ᱨᱟᱭᱨᱚᱝᱯᱩᱨ ᱥᱚᱵ ᱠᱚᱞᱮᱠᱴᱚᱨ ᱵᱟᱭ ᱛᱟᱦᱮᱸ ᱠᱟᱱᱛᱮ ᱰᱮᱯᱩᱴᱤ ᱠᱚᱞᱮᱠᱴᱚᱨ ᱛᱷᱨᱚ ᱛᱮ ᱢᱚᱭᱩᱨᱵᱷᱚᱸᱡᱽ CDMO ᱴᱷᱮᱱ ᱢᱤᱫ ᱢᱮᱢᱳᱨᱟᱱᱰᱟᱢ ᱠᱚ ᱮᱢ ᱟᱠᱟᱫᱼᱟ ᱡᱮ ᱱᱩᱠᱩ ᱡᱟᱦᱟᱸᱭ ᱢᱮᱰᱤᱠᱟᱞ ᱥᱴᱟᱯ ᱠᱚ ᱱᱚᱰᱮ ᱫᱩᱨᱱᱤᱛᱤ ᱠᱚ ᱠᱟᱹᱢᱤ ᱠᱟᱱᱟ, ᱩᱱᱠᱩ ᱵᱤᱨᱳᱫᱷ ᱨᱮ ᱟᱹᱰᱤ ᱩᱥᱟᱹᱨᱟ ᱠᱟᱨᱡᱟᱱᱩᱥᱴᱷᱟᱱ ᱤᱫᱤ ᱯᱮ, ᱵᱟᱝᱠᱷᱟᱱ ᱫᱚ ᱟᱜᱟᱢ ᱫᱤᱱ ᱨᱮ ᱢᱟᱥᱟ ᱟᱨᱢᱤ ᱯᱟᱥᱴᱟ ᱠᱷᱚᱱ ᱢᱟᱨᱟᱝ ᱟᱱᱫᱳᱞᱚᱱ ᱨᱟᱠᱟᱵᱟᱭ ᱢᱮᱱᱛᱮ ᱢᱟᱥᱟ ᱟᱨᱢᱤ ᱨᱤᱱ ᱯᱨᱮᱥᱤᱰᱮᱱᱴ ᱫᱟᱥᱢᱟᱛ ᱥᱚᱨᱮᱱᱮ ᱢᱮᱱ ᱦᱚᱪᱚ ᱟᱠᱟᱫᱼᱟ᱾ ᱠᱟᱛᱷᱟ ᱱᱚᱝᱠᱟ ᱠᱟᱱᱟ, ᱛᱮᱦᱮᱧ ᱟᱵᱚ ᱨᱮᱸᱜᱮᱡ ᱚᱨᱮᱡ ᱦᱚᱲ ᱴᱟᱠᱟ ᱯᱩᱭᱥᱟᱹ ᱠᱚ ᱟᱹᱰᱤ ᱦᱟᱨᱠᱮᱛ ᱥᱟᱥᱮᱛ ᱠᱟᱛᱮ ᱵᱚᱱ ᱟᱨᱡᱟᱣ ᱠᱟᱜ ᱠᱟᱱᱟ᱾ ᱚᱠᱚᱭ ᱠᱚᱪᱚᱝ ᱫᱩᱠ ᱢᱩᱦᱤᱢ ᱱᱩᱱᱟᱹᱜ ᱢᱟᱨᱟᱝᱚᱜ ᱠᱟᱱᱟ ᱡᱮ ᱟᱨᱡᱟᱣ ᱟᱠᱟᱫ ᱴᱟᱠᱟ ᱯᱩᱭᱥᱟᱹ ᱦᱚᱸ ᱟᱹᱫᱷᱤ ᱩᱛᱟᱹᱨᱚᱜ ᱠᱟᱱᱟ᱾ ᱤᱱᱟᱹᱠᱷᱟᱱ ᱵᱚᱲᱦᱮ ᱟᱵᱚᱱ ᱛᱮᱦᱮᱧ ᱥᱚᱨᱠᱟᱨᱟᱜ ᱩᱢᱩᱞ ᱛᱮ ᱡᱟᱦᱟᱸ ᱜᱮ ᱟᱵᱚᱣᱟᱜ BSKY card ᱢᱮᱱᱟᱜ ᱪᱮ ᱥᱚᱨᱠᱟᱨᱟᱜ ᱡᱳᱡᱚᱱᱟ ᱵᱷᱤᱛᱤᱨ ᱛᱮᱵᱚᱱ ᱨᱟᱱ ᱢᱩᱨᱜᱟᱹᱱᱚᱜ ᱠᱟᱱᱟ, ᱥᱚᱨᱠᱟᱨᱟᱜ ᱰᱟᱠᱛᱚᱨ ᱠᱷᱟᱱᱟ ᱨᱮ ᱵᱤᱱᱟᱹ ᱴᱟᱠᱟ ᱛᱮ, ᱵᱤᱱᱟᱹ ᱜᱚᱱᱚᱝ ᱛᱮ ᱱᱟᱯᱟᱭ ᱟᱵᱚ ᱪᱤᱠᱤᱛᱥᱟ ᱵᱚᱱ ᱧᱟᱢ ᱫᱟᱲᱮᱭᱟᱜ ᱠᱟᱱᱟ᱾ ᱚᱱᱠᱟᱜᱮ ᱟᱵᱚ ᱡᱟᱦᱟᱸ ᱰᱮᱞᱤᱵᱷᱟᱨᱤ ᱟᱠᱟᱱ ᱢᱮᱱᱟᱜ ᱟᱠᱟᱫ ᱠᱚ, ᱡᱟᱦᱟᱸ ᱯᱮᱥᱮᱱᱴ ᱠᱚ, ᱟᱭᱳ ᱦᱚᱲ ᱠᱚ, ᱛᱮᱦᱮᱧ ᱩᱱᱠᱩ ᱱᱟᱣᱟ ᱜᱤᱫᱽᱨᱟᱹ ᱱᱚᱣᱟ ᱫᱩᱱᱤᱭᱟᱹ ᱫᱷᱟᱹᱨᱛᱤ ᱛᱮ ᱟᱬᱜᱚᱱ ᱞᱟᱹᱜᱤᱫ ᱛᱮ ᱩᱱᱠᱩ ᱱᱚᱣᱟ ᱦᱚᱥᱯᱤᱴᱟᱞ ᱴᱷᱮᱱ ᱠᱚ ᱦᱤᱡᱩᱜ ᱠᱟᱱᱟ᱾ ᱢᱮᱱᱠᱷᱟᱱ ᱫᱩᱠ ᱨᱮᱱᱟᱜ ᱠᱟᱛᱷᱟ ᱱᱚᱣᱟ ᱠᱟᱱᱟ, ᱱᱚᱰᱮ ᱡᱟᱦᱟᱸ ᱢᱮᱱᱟᱜ ᱠᱚᱣᱟ ᱥᱴᱟᱯ ᱱᱟᱨᱥ ᱠᱚ ᱟᱨ ᱵᱟᱝᱢᱟ ᱩᱱᱠᱩ ᱰᱟᱠᱛᱚᱨ ᱠᱚ ᱪᱮ ᱮᱢᱟᱱ ᱛᱮᱢᱟᱱ ᱡᱟᱦᱟᱸ ᱚᱸᱰᱮᱱ ᱠᱚ ᱥᱴᱟᱯ ᱵᱷᱤᱛᱤᱨ ᱨᱮ, ᱩᱱᱠᱩ ᱢᱤᱫᱴᱟᱝ ᱱᱚᱝᱠᱟ ᱡᱩᱢᱲᱤ ᱠᱚ ᱯᱟᱹᱨᱠᱟᱹᱣ ᱟᱠᱟᱱᱟ, ᱢᱟᱱᱮ ᱯᱩᱭᱥᱟᱹ ᱠᱚ ᱠᱚᱭᱮᱫ ᱠᱚᱣᱟ᱾ ᱛᱮᱦᱮᱧ ᱢᱤᱫᱴᱤᱡ ᱡᱩᱫᱤ ᱰᱮᱞᱤᱵᱷᱟᱨᱤ ᱞᱟᱹᱜᱤᱫ ᱛᱮ ᱦᱮᱡ ᱟᱠᱟᱱᱟᱭ ᱢᱤᱫᱴᱤᱡ ᱟᱭᱳ ᱦᱚᱲ, ᱩᱱᱤ ᱠᱚ ᱢᱮᱛᱟᱭᱟ ᱡᱮ ᱟᱢ ᱯᱩᱭᱥᱟᱹ ᱮᱢᱟ ᱞᱮᱢᱮ 1000 ᱴᱟᱠᱟ, 1500 ᱴᱟᱠᱟ, ᱮᱱᱠᱷᱟᱱ ᱟᱢᱤᱡ ᱱᱩᱭ ᱜᱤᱫᱽᱨᱟᱹ ᱦᱚᱯᱚᱱ ᱱᱟᱯᱟᱭ ᱛᱮᱞᱮ ᱟᱬᱜᱚᱭᱮᱭᱟ, ᱟᱨ ᱵᱟᱠᱷᱟᱱ ᱵᱟᱠᱚ ᱡᱚᱛᱚᱱᱮᱭᱟ, ᱵᱟᱠᱚ ᱫᱷᱮᱭᱟᱱᱟᱭᱟ᱾ ᱤᱱᱟᱹᱠᱷᱟᱱ ᱟᱯᱱᱟᱨ ᱞᱮᱠᱟᱱ ᱨᱮᱸᱜᱮᱡ ᱚᱨᱮᱡ ᱦᱚᱲ ᱵᱚᱛᱚᱨᱚᱜ ᱜᱮᱭᱟᱢ, ᱱᱚᱛᱮ ᱦᱟᱹᱥᱩ ᱦᱟᱞᱟ ᱥᱩᱛᱟᱹ ᱨᱩᱣᱟᱹ ᱦᱟᱹᱥᱩ, ᱩᱱᱤ ᱵᱷᱟᱹᱭ ᱦᱟᱱᱛᱮ ᱱᱟᱛᱮ ᱵᱚᱱ ᱠᱩᱲᱟᱹᱣ ᱠᱩᱲᱤ ᱠᱟᱛᱮᱱ ᱵᱚᱲᱦᱮ ᱠᱟᱛᱮᱱ ᱥᱚᱨᱠᱟᱨ ᱰᱟᱠᱛᱚᱨ ᱠᱷᱟᱱᱟ ᱨᱮ ᱩᱱᱤ 1000 1500 ᱴᱟᱠᱟᱭ ᱮᱢᱮᱜᱼᱟ ᱟᱨ ᱟᱡ ᱮ ᱨᱟᱱ ᱚᱪᱚᱜ ᱠᱟᱱᱟ᱾ ᱡᱟᱦᱟᱸ ᱡᱮ ᱱᱚᱣᱟ ᱫᱚ ᱟᱹᱰᱤ ᱢᱟᱨᱟᱝ ᱜᱷᱳᱨ ᱟᱨ ᱚᱱᱱᱭᱟᱭ ᱦᱩᱭᱩᱜ ᱠᱟᱱᱟ᱾ ᱱᱚᱣᱟ ᱠᱷᱤᱞᱟᱯ ᱨᱮ ᱛᱮᱦᱮᱧ ᱢᱟᱥᱟ ᱟᱨᱢᱤ ᱢᱚᱪᱟᱭ ᱠᱷᱩᱞᱟᱹᱣ ᱟᱠᱟᱫᱼᱟ᱾ ᱟᱨ ᱱᱩᱠᱩ ᱦᱚᱥᱯᱤᱴᱟᱞ ᱵᱤᱨᱳᱫᱷ ᱨᱮ ᱡᱟᱦᱟᱸᱭ ᱠᱚ ᱯᱩᱭᱥᱟᱹ ᱠᱚ ᱠᱚᱠᱚᱭ ᱠᱟᱱᱟ ᱡᱳᱨ ᱡᱚᱵᱚᱨ ᱡᱚᱥᱛᱤ, ᱩᱱᱠᱩ ᱪᱮᱛᱟᱱ ᱨᱮ ᱠᱚᱰᱟ ᱠᱟᱨᱡᱟᱱᱩᱥᱴᱷᱟᱱ ᱤᱫᱤᱜ ᱢᱟ᱾ ᱚᱱᱟ ᱤᱫᱤ ᱠᱟᱛᱮ ᱛᱮᱦᱮᱧ ᱱᱚᱰᱮ ᱰᱮᱯᱩᱴᱤ ᱠᱚᱞᱮᱠᱴᱚᱨ ᱩᱱᱤ ᱪᱤᱴᱷᱤ ᱮᱢᱟ ᱠᱟᱱᱟ, ᱡᱟᱦᱟᱸᱭ ᱫᱚ ᱟᱵᱚ ᱢᱩᱠᱷᱭᱚ ᱡᱟᱦᱟᱸᱭ ᱪᱤᱠᱤᱛᱥᱟ ᱢᱮᱱᱟᱭᱟ ᱛᱟᱵᱚᱱ, ᱪᱤᱯ ᱰᱤᱥᱴᱨᱤᱠᱴ ᱢᱮᱰᱤᱠᱮᱞ ᱚᱯᱷᱤᱥᱟᱨ ᱵᱟᱨᱤᱯᱚᱫᱟ, ᱩᱱᱤ ᱴᱷᱮᱱ ᱪᱤᱴᱷᱤ ᱮᱢᱟ ᱠᱟᱱᱟ ᱟᱵᱚ ᱰᱮᱯᱩᱴᱤ ᱠᱚᱞᱮᱠᱴᱚᱨ ᱫᱟᱨᱟᱭ ᱛᱮ᱾ ᱟᱨ ᱢᱟᱥᱟ ᱟᱨᱢᱤ ᱯᱟᱦᱴᱟ ᱠᱷᱚᱱ ᱯᱩᱨᱟᱹ ᱯᱟᱹᱛᱭᱟᱹᱣ ᱢᱮᱱᱟᱜᱼᱟ ᱡᱮ ᱱᱚᱣᱟ ᱪᱮᱛᱟᱱ ᱨᱮ ᱮᱠᱥᱚᱱ ᱤᱫᱤᱜᱼᱟ ᱟᱨ ᱩᱱᱠᱩ ᱦᱚᱲ ᱠᱚ ᱪᱮᱛᱟᱱ ᱨᱮ ᱠᱟᱨᱣᱟᱭ ᱦᱩᱭᱩᱜ ᱢᱟ᱾ ᱟᱨ ᱦᱤᱡᱩᱜ ᱠᱟᱱ ᱫᱤᱱ ᱨᱮ ᱡᱩᱫᱤ ᱱᱚᱝᱠᱟ ᱜᱮ ᱟᱲᱟᱜ ᱜᱤᱰᱤ ᱜᱮ ᱦᱚᱥᱯᱤᱴᱟᱞ ᱛᱟᱦᱮᱱᱟ, ᱴᱟᱠᱟ ᱯᱩᱭᱥᱟᱹ ᱡᱳᱨ ᱡᱚᱵᱚᱨ ᱠᱚ ᱠᱚᱭ ᱠᱚᱣᱟ ᱟᱨ ᱪᱮᱫ ᱦᱚᱸ ᱮᱠᱥᱚᱱ ᱡᱩᱫᱤ ᱵᱟᱭ ᱤᱫᱤᱜᱼᱟ, ᱤᱱᱟᱹᱠᱷᱟᱱ ᱢᱟᱥᱟ ᱟᱨᱢᱤ ᱵᱚᱲᱦᱮ ᱟᱭ ᱱᱚᱣᱟ ᱞᱮᱠᱟᱱᱟᱜ ᱵᱟᱹᱲᱤᱡ ᱠᱟᱹᱢᱤ ᱵᱤᱨᱳᱫᱷ ᱨᱮ ᱦᱤᱡᱩᱜ ᱠᱟᱱ ᱫᱤᱱ ᱨᱮ ᱨᱳᱰ ᱨᱟᱥᱛᱟ ᱛᱮ ᱟᱬᱜᱚᱱ ᱞᱟᱹᱜᱤᱫ ᱮ ᱵᱚᱲᱦᱮ ᱫᱟᱲᱮᱭᱟᱜᱼᱟ᱾ ᱟᱨ ᱟᱥᱚᱜ ᱠᱟᱹᱱᱟᱹᱧ ᱟᱯᱮ ᱥᱟᱱᱟᱢ ᱧᱮᱧᱮᱞᱤᱭᱟᱹ ᱯᱮᱲᱟ ᱦᱚᱲ ᱠᱚᱦᱚᱸ ᱱᱚᱝᱠᱟᱱᱟᱜ ᱵᱟᱹᱲᱤᱡ ᱡᱩᱫᱤ ᱡᱟᱦᱟᱸ ᱨᱮᱯᱮ ᱧᱮᱧᱟᱢᱟ, ᱟᱯᱮ ᱦᱚᱸ ᱟᱣᱟᱡᱽ ᱮᱢ ᱯᱮ, ᱟᱨ ᱵᱟᱠᱷᱟᱱ ᱢᱟᱥᱟ ᱟᱨᱢᱤ ᱥᱟᱞᱟᱜ ᱡᱳᱜᱟᱡᱳᱜᱽ ᱠᱟᱛᱮᱫ ᱱᱚᱝᱠᱟᱱᱟᱜ ᱟᱵᱚᱨᱮᱱ ᱦᱚᱲ ᱦᱚᱯᱚᱱ ᱠᱚ ᱦᱟᱨᱠᱮᱛ ᱟᱨ ᱥᱟᱥᱮᱛ ᱟᱨ ᱥᱳᱥᱚᱱ ᱠᱷᱚᱱ ᱵᱚᱱ ᱵᱟᱧᱪᱟᱣ ᱠᱚᱣᱟ᱾ ᱩᱯᱚᱠᱷᱚᱸᱰ ᱪᱤᱠᱤᱛᱥᱟᱞᱚᱭ ᱡᱟᱦᱟᱸ ᱨᱟᱭᱨᱚᱝᱯᱩᱨ ᱨᱮ ᱦᱮᱱᱟᱜ ᱟᱠᱟᱫ, ᱱᱚᱣᱟ ᱦᱚᱥᱯᱤᱴᱟᱞ ᱨᱮ ᱟᱵᱚᱨᱮᱱ ᱡᱟᱦᱟᱸ ᱰᱮᱞᱤᱵᱷᱟᱨᱤ ᱯᱮᱥᱮᱱᱴ ᱠᱚᱵᱚᱱ ᱟᱹᱜᱩᱭᱮᱫ ᱠᱚᱣᱟ, ᱩᱱᱠᱩ ᱵᱚᱱ ᱮᱰᱢᱤᱴ ᱮᱫ ᱠᱚᱣᱟ ᱦᱚᱥᱯᱤᱴᱟᱞ ᱨᱮ᱾ ᱡᱮᱛᱮ ᱵᱮᱲᱟ ᱜᱤᱫᱽᱨᱟᱹ ᱠᱚ ᱟᱬᱜᱚᱱ ᱠᱟᱱᱟ, ᱤᱱᱟᱹ ᱚᱠᱛᱚ ᱟᱵᱚ ᱱᱚᱣᱟ ᱦᱚᱥᱯᱤᱴᱟᱞ ᱨᱮᱱ ᱡᱟᱦᱟᱸ ᱱᱟᱨᱥ ᱠᱚ ᱦᱮᱱᱟᱜ ᱟᱠᱟᱫ ᱠᱚᱣᱟ, ᱩᱱᱠᱩ ᱡᱟᱦᱟᱸ ᱱᱟᱦᱟᱜ ᱡᱟᱦᱟᱸᱭ ᱜᱤᱫᱽᱨᱟᱹᱭ ᱟᱬᱜᱚᱭᱮᱱᱟ, ᱩᱱᱠᱩ ᱠᱚ 1000-1500 ᱴᱟᱠᱟ ᱠᱚ ᱠᱚᱭᱮᱫ ᱠᱚᱣᱟ᱾ ᱟᱨ ᱱᱚᱣᱟ ᱵᱚᱱ ᱧᱮᱞ ᱟᱠᱟᱫᱼᱟ, ᱟᱨ ᱵᱚᱱ ᱱᱚᱜᱼᱚᱭ ᱦᱚᱞᱟ ᱵᱟᱝᱟ ᱢᱟᱦᱫᱮᱨ ᱦᱤᱞᱳᱜ ᱜᱮᱠᱚ ᱠᱚᱭ ᱞᱮᱫᱮᱭᱟ᱾ ᱟᱵᱚ ᱫᱚᱞᱥᱚᱨᱟ ᱨᱤᱱᱤᱡ ᱢᱤᱫ ᱯᱮᱥᱮᱱᱴ ᱮ ᱦᱮᱡ ᱞᱮᱱᱟ, ᱩᱱᱤ ᱠᱚ ᱠᱚᱭ ᱞᱮᱫᱮᱭᱟ 1500 ᱴᱟᱠᱟ᱾ ᱟᱫᱚ ᱦᱚᱞᱟ ᱚᱱᱟ 1500 ᱴᱟᱠᱟ ᱫᱚᱠᱚ ᱨᱩᱣᱟᱹᱲᱟᱫ ᱠᱚᱣᱟ᱾ ᱟᱨ ᱚᱱᱟ ᱥᱟᱶᱛᱮ ᱛᱮᱦᱮᱧ ᱟᱵᱚ ᱰᱮᱯᱩᱴᱤ ᱠᱚᱞᱮᱠᱴᱚᱨ ᱴᱷᱮᱱ ᱦᱚᱸ ᱵᱚᱱ ᱡᱚᱢᱟ ᱠᱮᱜᱼᱟ ᱡᱮ ᱱᱚᱣᱟ ᱚᱱᱱᱭᱟᱭ ᱵᱤᱨᱳᱫᱷ ᱨᱮ ᱠᱟᱨᱡᱟᱱᱩᱥᱴᱷᱟᱱ ᱦᱟᱛᱟᱜ ᱢᱟ ᱟᱵᱚ CDM ᱥᱟᱨ ᱛᱟᱹᱠᱤᱱ ᱴᱷᱮᱱ᱾ ᱛᱚᱵᱚ ᱧᱮᱞᱮᱜᱼᱟ ᱵᱚᱱ, ᱟᱨ ᱢᱟᱲᱟᱝ ᱥᱮᱫ ᱡᱩᱫᱤ ᱱᱚᱝᱠᱟ ᱠᱚ ᱤᱫᱤᱭᱟ ᱴᱟᱠᱟ ᱯᱩᱭᱥᱟᱹ ᱨᱟᱱ ᱢᱩᱨᱜᱟᱹᱱᱚᱜ ᱞᱟᱹᱜᱤᱫ, ᱮᱱᱠᱷᱟᱱ ᱱᱚᱣᱟ ᱤᱫᱤ ᱠᱟᱛᱮᱫ ᱟᱵᱚ ᱨᱳᱰ ᱨᱟᱥᱛᱟ ᱦᱚᱸ ᱡᱟᱢ ᱛᱮ ᱦᱩᱭ ᱟᱵᱚᱱᱟ᱾ ᱟᱨ ᱡᱟᱦᱟᱸᱭ ᱜᱮ ᱟᱨᱦᱚᱸ ᱟᱜᱟᱢᱤ ᱵᱷᱚᱵᱤᱥᱥᱚᱛ ᱛᱟᱵᱚᱱ ᱟᱵᱚᱨᱮᱱ ᱦᱚᱲ ᱠᱚ ᱠᱚᱭ ᱠᱚᱣᱟ, ᱟᱯᱮ ᱱᱤᱦᱟᱹᱛᱤ ᱯᱮ ᱡᱟᱱᱟᱣ ᱟᱞᱮᱭᱟ ᱟᱨ ᱟᱵᱚ ᱚᱱᱟ ᱤᱫᱤ ᱠᱟᱛᱮᱫ ᱱᱤᱦᱟᱹᱛᱤ ᱮᱠᱥᱚᱱ ᱵᱚᱱ ᱦᱟᱛᱟᱣᱟ᱾